ᱱᱚᱰᱮ ᱥᱩᱨ ᱨᱮ ᱰᱚᱠᱴᱚᱨ ᱦᱚᱸ ᱵᱟᱹᱪᱩᱜ ᱠᱚᱣᱟ, ᱥᱩᱨ ᱨᱮᱢᱟ ᱥᱟᱨᱟᱥᱯᱟᱲᱟ ᱩᱛᱟᱹᱨ ᱵᱟᱠᱷᱟᱱ ᱫᱚ ᱥᱤᱨᱥᱟᱹ᱾ ᱟᱨ ᱨᱩᱣᱟᱹ ᱨᱟᱵᱟᱝ ᱠᱚᱨᱮ ᱦᱚᱸ ᱟᱹᱰᱤ ᱥᱟᱺᱜᱤᱧ ᱜᱟᱰᱟ ᱯᱟᱨᱚᱢ ᱞᱮ ᱤᱫᱤ ᱠᱚᱣᱟ ᱜᱚᱜ ᱟᱛᱮ᱾ ᱚᱱᱟ ᱤᱞᱮᱠᱥᱚᱱ ᱯᱤᱨᱤᱭᱚᱰ ᱨᱮᱠᱚ ᱢᱮᱱᱟ, ᱟᱨ ᱤᱞᱮᱠᱥᱚᱱ ᱯᱟᱨᱚᱢ ᱞᱮᱱᱠᱷᱟᱱ ᱡᱚᱛᱚ ᱪᱟᱵᱟᱭᱮᱱᱟ᱾ ᱚᱱᱟ ᱤᱞᱮᱠᱥᱚᱱ ᱪᱟᱵᱟᱭᱮᱱ ᱠᱷᱟᱱ ᱦᱚᱲ ᱦᱚᱸᱭ ᱪᱟᱵᱟᱭᱮᱱᱟ, ᱟᱡ ᱦᱚᱸᱭ ᱪᱟᱵᱟᱭᱮᱱᱟ᱾ ᱚᱠᱟ ᱥᱮᱫ ᱥᱮ ᱟᱸᱜᱮᱱ ᱟᱫ ᱱᱟᱭ ᱥᱮ ᱚᱠᱟᱭᱮᱱᱟᱭ, ᱚᱱᱟ ᱦᱚᱸ ᱨᱤᱯᱳᱨᱴ ᱵᱟᱭ ᱵᱩᱡᱷᱟᱹᱜᱼᱟ ᱛᱟᱭᱚᱢ᱾ ᱟᱨᱦᱚᱸ ᱚᱱᱠᱟ ᱫᱟᱬᱟ ᱫᱟᱬᱟ ᱛᱮ ᱡᱟᱦᱟᱸ ᱫᱚ ᱥᱚᱝᱠᱷᱟᱵᱷᱟᱝᱜᱟ ᱯᱚᱧᱪᱟᱭᱮᱛ ᱨᱮᱱᱟᱝ ᱠᱩᱞᱟᱯᱚᱴᱟ ᱟᱹᱛᱩ, ᱠᱩᱞᱟᱯᱚᱴᱟ ᱜᱮᱛᱚ? ᱠᱩᱞᱟᱯᱚᱴᱟ᱾ ᱦᱚᱸ, ᱠᱩᱞᱟᱯᱚᱴᱟ ᱟᱹᱛᱩ ᱵᱚ ᱥᱮᱴᱮᱨ ᱟᱠᱟᱱᱟ᱾ ᱱᱚᱰᱮ ᱛᱤᱱᱟᱹᱜ ᱜᱟᱱ ᱜᱟᱹᱠᱷᱩᱲ ᱜᱚᱢᱠᱮ ᱠᱚ, ᱴᱚᱞᱟ ᱨᱮᱱ ᱢᱩᱨᱚᱵᱤ ᱢᱩᱨᱚᱵᱤ ᱦᱚᱲ ᱠᱚᱠᱚ ᱫᱩᱲᱩᱵ ᱟᱠᱟᱱᱟ ᱟᱨ ᱟᱠᱚ ᱥᱟᱞᱟᱜ ᱵᱚ ᱜᱟᱞᱢᱟᱨᱟᱜᱼᱟ᱾ ᱫᱚ ᱴᱚᱞᱟ ᱨᱮ ᱛᱤᱱᱟᱹᱝ ᱪᱮᱫ ᱞᱮᱠᱟ ᱵᱤᱠᱟᱥ ᱠᱚ ᱥᱮᱴᱮᱨ ᱟᱠᱟᱱᱟ, ᱥᱚᱨᱠᱟᱨ ᱟᱹᱰᱤ ᱡᱳᱡᱚᱱᱟ ᱠᱚᱭ ᱚᱰᱚᱠᱮᱜᱼᱟ, ᱚᱱᱟ ᱠᱚ ᱱᱚᱰᱮ ᱛᱤᱱᱟᱹᱝ ᱠᱚ ᱧᱟᱢ ᱟᱠᱟᱫᱼᱟ, ᱵᱟᱠᱚ ᱧᱟᱢ ᱟᱠᱟᱫᱼᱟ, ᱢᱤᱫ ᱵᱟᱨ ᱠᱟᱛᱷᱟ ᱟᱠᱚ ᱴᱷᱮᱱ ᱠᱷᱚᱱ ᱦᱚᱸᱵᱚ ᱵᱟᱲᱟᱭᱟ, ᱡᱮᱦᱮᱛᱩ ᱟᱠᱚ ᱴᱚᱞᱟ ᱵᱚ ᱦᱮᱡ ᱟᱠᱟᱱᱟ᱾ ᱟᱪᱪᱷᱟ, ᱟᱹᱵᱤᱱᱟᱜ ᱧᱩᱛᱩᱢ ᱢᱟᱥᱮ? ᱟᱹᱞᱤᱧᱟᱜ ᱧᱩᱛᱩᱢ ᱫᱚ ᱫᱷᱚᱨᱢᱟᱞ ᱥᱚᱨᱮᱱ᱾ ᱟᱪᱪᱷᱟ, ᱢᱟᱱᱮ ᱥᱚᱨᱠᱟᱨᱤ ᱡᱳᱡᱚᱱᱟ ᱠᱚ ᱱᱚᱰᱮ ᱟᱯᱮ ᱴᱚᱞᱟ ᱨᱮ ᱛᱤᱱᱟᱹᱝ ᱪᱮᱫ ᱞᱮᱠᱟ ᱯᱮ ᱞᱟᱵᱷ ᱯᱮ ᱧᱟᱢᱟ? ᱥᱚᱨᱠᱟᱨᱤ ᱡᱳᱡᱚᱱᱟ ᱵᱷᱤᱛᱨᱤ ᱠᱷᱚᱱ ᱫᱚ ᱪᱮᱫ ᱦᱚᱸ ᱵᱟᱞᱮ ᱧᱟᱢ ᱟᱠᱟᱫᱼᱟ᱾ ᱤᱱᱟᱹ ᱤᱱᱫᱤᱨᱟ ᱟᱵᱟᱥ ᱠᱚᱞᱮ ᱧᱟᱢ ᱧᱚᱜ ᱟᱠᱟᱫᱼᱟ ᱟᱨ ᱤᱱᱟᱹ ᱥᱚᱲᱚᱠ ᱠᱚᱜᱮ ᱦᱩᱭ ᱟᱠᱟᱱᱟ᱾ ᱚᱱᱟ ᱵᱟᱫ ᱠᱟᱛᱮ ᱫᱚ ᱱᱟᱦᱟᱜ ᱪᱮᱫ ᱦᱚᱸ ᱵᱟᱞᱮ ᱧᱟᱢ ᱟᱠᱟᱫᱼᱟ ᱱᱚᱣᱟ ᱠᱩᱞᱟᱹᱯᱚᱴᱟ ᱵᱷᱤᱛᱨᱤ ᱨᱮᱫᱚ᱾ ᱟᱨ ᱱᱚᱜᱼᱚᱭ ᱡᱮ SDC ᱵᱮᱱᱟᱣ ᱟᱠᱟᱫ, ᱟᱹᱫᱤᱵᱟᱹᱥᱤ ᱠᱚᱣᱟᱜ ᱥᱚᱝᱥᱠᱨᱩᱛᱤ ᱯᱚᱨᱚᱢᱯᱚᱨᱟ ᱵᱟᱧᱪᱟᱣ ᱫᱚᱦᱚ, ᱥᱩᱨᱚᱠᱠᱷᱟ ᱫᱚᱦᱚ ᱞᱟᱹᱜᱤᱫ ᱢᱤᱫᱴᱟᱝ ᱚᱸᱰᱮ ᱠᱷᱚᱱ ᱡᱟᱦᱮᱨ ᱜᱟᱲᱮ ᱵᱟᱣᱩᱱᱰᱟᱨᱤᱭᱮᱫᱼᱟ, ᱚᱱᱟ ᱠᱚ ᱵᱟᱭ ᱦᱩᱭ ᱠᱟᱱᱟ? ᱚᱱᱟ ᱠᱚᱫᱚ ᱵᱟᱭ ᱦᱩᱭ ᱠᱟᱱᱟ, ᱴᱳᱴᱟᱞ ᱵᱟᱭ ᱦᱩᱭ ᱠᱟᱱᱟ᱾ ᱟᱨ ᱡᱟᱦᱮᱨ ᱜᱟᱲ ᱚᱠᱟ ᱞᱮᱠᱟ ᱵᱟᱣᱩᱱᱰᱟᱨᱤ ᱦᱩᱭᱩᱜᱼᱟ, ᱚᱱᱟ ᱦᱚᱸ ᱧᱮᱞ ᱦᱚᱸ ᱵᱟᱞᱮ ᱧᱮᱞ ᱟᱠᱟᱫᱼᱟ, ᱪᱮᱫ ᱦᱚᱸ ᱵᱟᱹᱱᱩᱜ ᱟᱱᱟᱝ ᱱᱟᱦᱟᱜ ᱛᱟᱞᱮ ᱟᱞᱮ ᱮᱨᱤᱭᱟ ᱨᱮᱫᱚ᱾ ᱟᱯᱮ ᱢᱟᱱᱮ ᱮᱨᱤᱭᱟ ᱨᱮ ᱪᱮ ᱴᱚᱞᱟ ᱨᱮ ᱵᱟᱹᱱᱩᱜᱼᱟ? ᱴᱚᱞᱟ ᱨᱮ ᱵᱟᱹᱪᱩᱜ ᱟᱱᱟ᱾ ᱴᱚᱞᱟ ᱨᱮ᱾ ᱴᱚᱞᱟ ᱨᱮ᱾ ᱱᱚᱣᱟ ᱥᱩᱨ ᱥᱩᱯᱩᱨ ᱨᱮᱦᱚᱸ ᱵᱟᱠᱚ ᱠᱚᱨᱟᱣᱟ? ᱥᱩᱨ ᱥᱩᱯᱩᱨ ᱨᱮᱫᱚ ᱵᱟᱹᱪᱩᱜ ᱟᱱᱟ ᱪᱮᱫ ᱪᱚ, ᱟᱞᱮ ᱵᱟᱞᱮ ᱧᱮᱞ᱾ ᱟᱵᱚᱣᱟᱜ ᱥᱟᱱᱛᱟᱲ ᱡᱟᱦᱮᱨ ᱨᱮᱫᱚ ᱵᱟᱞᱮ ᱧᱮᱞ ᱟᱠᱟᱫ ᱜᱮᱭᱟ ᱱᱟᱦᱟᱜ᱾ ᱵᱟᱝ, ᱢᱮᱱᱟᱜᱼᱟ᱾ ᱦᱮᱸ? ᱟᱵᱚ ᱚᱠᱟ ᱥᱮᱫ ᱨᱮ ᱢᱮᱱᱟᱜᱼᱟ? ᱦᱚᱨᱚ ᱜᱷᱩᱴᱩ ᱨᱮᱫᱚ ᱚᱱᱟ ᱫᱚ ᱩᱠᱩ ᱫᱷᱟᱨᱟ ᱡᱟᱭᱜᱟ, ᱚᱸᱰᱮ ᱢᱟ ᱵᱟᱭ ᱥᱮᱴᱮᱨ ᱟᱠᱟᱱᱟ᱾ ᱧᱮᱞᱚᱜ ᱠᱟᱱᱟ ᱡᱟᱦᱟᱸ ᱡᱟᱦᱮᱨ ᱠᱚ, ᱚᱱᱟ ᱡᱟᱦᱮᱨ ᱠᱚᱫᱚ ᱵᱟᱭ ᱧᱮᱞ ᱟᱠᱟᱱᱟ᱾ ᱢᱟᱱᱮ ᱟᱯᱮ ᱱᱚᱣᱟ ᱥᱩᱨ ᱥᱩᱨ ᱫᱚ ᱩᱱᱟᱹᱜ ᱵᱟᱯᱮ ᱧᱮᱞ ᱧᱟᱢᱟ? ᱥᱚᱫᱚᱨ ᱞᱮᱠᱟᱱ ᱡᱟᱦᱮᱨ ᱨᱮᱫᱚ ᱵᱟᱹᱱᱩᱜ ᱟᱱᱟ, ᱡᱮ ᱥᱚᱲᱚᱠ ᱠᱚᱨᱮ ᱠᱷᱚᱱ ᱧᱮᱞᱚᱜᱼᱟ᱾ ᱟᱪᱪᱷᱟ, ᱦᱳᱭ, ᱮᱢᱚᱜ ᱟᱠᱚ ᱢᱮᱱᱛᱮ ᱠᱚ ᱮᱢᱟᱫ, ᱢᱟᱱᱮ ᱞᱟᱹᱭᱟᱫ ᱯᱮ ᱛᱟᱦᱮᱸᱫ ᱪᱮ ᱵᱟᱝ, ᱱᱚᱝᱠᱟ ᱢᱤᱫᱴᱟᱝ ᱥᱠᱤᱢ ᱵᱮᱱᱟᱣ ᱟᱠᱟᱱᱟ ᱢᱮᱱᱛᱮ? ᱚᱱᱟ ᱠᱚᱫᱚ ᱠᱚ ᱢᱮᱱ ᱫᱚᱠᱚ ᱢᱮᱱᱮᱫ ᱜᱮᱭᱟ, ᱚᱱᱟ ᱤᱞᱮᱠᱥᱚᱱ ᱯᱤᱨᱤᱭᱚᱰ ᱨᱮᱠᱚ ᱢᱮᱱᱟ, ᱟᱨ ᱤᱞᱮᱠᱥᱚᱱ ᱯᱟᱨᱚᱢ ᱞᱮᱱᱠᱷᱟᱱ ᱡᱚᱛᱚ ᱪᱟᱵᱟᱭᱮᱱᱟ ᱚᱱᱟ ᱠᱚᱫᱚ᱾ ᱪᱟᱵᱟᱭᱮᱱᱟ᱾ ᱪᱟᱵᱟᱭᱮᱱᱟ᱾ ᱤᱞᱮᱠᱥᱚᱱ ᱨᱮᱜᱮ ᱚᱢᱩᱠ ᱠᱚᱨᱵᱚ, ᱛᱚᱢᱩᱠ ᱠᱚᱨᱵᱚ, ᱡᱟᱦᱟᱱᱟᱜ ᱜᱮᱠᱚ ᱢᱮᱱᱟ, ᱢᱩᱭ ᱚᱢᱩᱠ ᱠᱚᱨᱮ ᱫᱮᱵᱤ, ᱛᱚᱢᱩᱠ ᱠᱚᱨᱮ ᱫᱮᱵᱤ᱾ ᱤᱞᱮᱠᱥᱚᱱ ᱪᱟᱵᱟᱭᱮᱱ ᱠᱷᱟᱱ ᱦᱚᱲ ᱦᱚᱸᱭ ᱪᱟᱵᱟᱭᱮᱱᱟ, ᱟᱡ ᱦᱚᱸᱭ ᱪᱟᱵᱟᱭᱮᱱᱟ᱾ ᱚᱠᱟ ᱥᱮᱫ ᱥᱮ ᱟᱸᱜᱮᱱ ᱟᱫ ᱱᱟᱭ ᱥᱮ ᱚᱠᱟᱭᱮᱱᱟᱭ, ᱚᱱᱟ ᱦᱚᱸ ᱨᱤᱯᱳᱨᱴ ᱵᱟᱭ ᱵᱩᱡᱷᱟᱹᱜᱼᱟ ᱛᱟᱭᱱᱚᱢ ᱫᱚ᱾ ᱢᱟᱱᱮ ᱤᱞᱮᱠᱥᱚᱱ ᱜᱷᱟᱹᱲᱤᱡ ᱜᱮ ᱱᱮᱛᱟ ᱠᱚᱦᱚᱸ ᱠᱚ ᱦᱤᱡᱩᱜᱼᱟ, ᱛᱟᱭᱚᱢ ᱫᱚ ᱵᱟᱠᱚ ᱦᱤᱡᱩᱜᱼᱟ? ᱛᱟᱭᱱᱚᱢ ᱫᱚ ᱪᱤᱞᱤ ᱱᱮᱛᱟ ᱦᱚᱸ ᱵᱟᱠᱚ ᱦᱤᱡᱩᱜᱼᱟ, ᱪᱤᱞᱤ ᱱᱮᱛᱟ ᱦᱚᱸ ᱵᱟᱠᱚ ᱦᱤᱡᱩᱜᱼᱟ᱾ ᱟᱪᱪᱷᱟ, ᱱᱚᱣᱟ ᱫᱚ ᱪᱮᱫ ᱵᱩᱨᱩ ᱠᱚᱪᱟ ᱫᱷᱟᱨᱟ ᱜᱮᱭᱟ? ᱵᱩᱨᱩ ᱠᱚᱪᱟ ᱜᱮᱭᱟ᱾ ᱱᱚᱣᱟ ᱫᱚ ᱵᱩᱨᱩ ᱠᱚᱪᱟ ᱢᱚᱛᱞᱚᱵ ᱫᱚ ᱚᱱᱠᱟ ᱡᱩᱫᱤ ᱤᱞᱮᱠᱥᱚᱱ ᱯᱟᱨᱚᱢᱮᱱ ᱠᱷᱟᱱ ᱫᱚ ᱱᱚᱣᱟ ᱢᱟᱣᱵᱟᱫᱤ ᱮᱨᱤᱭᱟ ᱢᱮᱱᱛᱮ ᱠᱚ ᱜᱷᱳᱥᱚᱱᱟᱭᱟ, ᱛᱟᱭᱱᱚᱢ ᱫᱚ ᱦᱤᱡᱩᱜ ᱦᱚᱸᱠᱚ ᱵᱚᱛᱚᱨᱚᱜᱼᱟ ᱱᱚᱰᱮ ᱫᱚ᱾ ᱟᱪᱪᱷᱟ, ᱴᱚᱞᱟ ᱨᱮ ᱦᱩᱱᱟᱹᱝ ᱟᱨᱦᱚᱸ ᱪᱮᱫ ᱪᱮᱫ ᱠᱚ ᱢᱟᱱᱮ ᱥᱩᱵᱤᱫᱷᱟ ᱦᱩᱭᱩᱜ ᱫᱚᱨᱠᱟᱨ ᱵᱤᱱ ᱩᱭᱦᱟᱹᱨᱮᱜᱼᱟ? ᱴᱚᱞᱟ ᱨᱮᱫᱚ ᱟᱹᱰᱤ ᱜᱟᱱ ᱥᱩᱵᱤᱫᱷᱟ ᱦᱩᱭᱩᱜ ᱫᱚᱨᱠᱟᱨ ᱜᱮ᱾ ᱟᱞᱮ ᱱᱚᱜᱼᱚᱭ ᱢᱤᱫᱴᱟᱝ ᱫᱟᱜ ᱠᱚᱦᱚᱸ ᱥᱩᱵᱤᱫᱷᱟ ᱵᱟᱹᱪᱩᱜ ᱛᱟᱞᱮᱭᱟ, ᱴᱤᱭᱩᱵᱽᱣᱮᱞ ᱫᱟᱜ ᱦᱚᱸ ᱚᱱᱠᱟ ᱵᱮᱥ ᱵᱟᱝᱟ᱾ ᱟᱞᱮ ᱫᱚ ᱴᱟᱹᱝᱠᱤ ᱠᱚᱦᱚᱸ ᱦᱩᱱᱟᱹᱝ ᱞᱮ ᱠᱷᱚᱡᱚᱜ ᱠᱟᱱ ᱜᱮᱭᱟ᱾ ᱚᱱᱟ ᱠᱚ ᱟᱨ ᱜᱟᱰᱟ ᱫᱟᱜ, ᱟᱥᱟᱲ ᱥᱟᱱ ᱵᱷᱟᱫᱚᱨ ᱫᱟᱸᱥᱟᱭ ᱱᱟᱦᱟᱜ ᱟᱞᱮᱭᱟᱜ ᱫᱟᱜ ᱯᱩᱨᱟᱹ ᱯᱨᱚᱵᱞᱮᱢ ᱜᱮᱭᱟ, ᱜᱟᱰᱟ ᱵᱟᱹᱱᱩᱜᱼᱟ, ᱥᱟᱯᱷᱟ ᱫᱟᱜ ᱜᱮ ᱵᱟᱹᱪᱩᱜ ᱟᱱᱟ᱾ ᱢᱟᱱᱮ ᱧᱩ ᱫᱟᱜ ᱞᱟᱹᱜᱤᱫ ᱯᱨᱚᱵᱞᱮᱢ᱾ ᱧᱩ ᱫᱟᱜ ᱞᱟᱹᱜᱤᱫ ᱯᱨᱚᱵᱞᱮᱢ, ᱯᱩᱨᱟᱹ ᱯᱨᱚᱵᱞᱮᱢ᱾ ᱦᱮᱸ, ᱦᱮᱸ᱾ ᱧᱩ ᱟᱨ ᱡᱚᱢ ᱞᱟᱹᱜᱤᱫ ᱯᱩᱨᱟᱹ ᱯᱨᱚᱵᱞᱮᱢ᱾ ᱦᱚᱸ᱾ ᱮᱱᱠᱷᱟᱱ ᱱᱤᱛᱚᱝ ᱫᱚ ᱚᱠᱟ ᱞᱮᱠᱟ ᱯᱮ ᱪᱚᱲᱟᱜ ᱠᱟᱱᱟ? ᱱᱤᱛᱚᱜ ᱫᱚ ᱚᱱᱮ ᱜᱚᱡ ᱜᱚᱡ ᱰᱷᱟᱝᱠᱚᱲ ᱠᱚ ᱢᱮᱱᱟᱜᱼᱟ, ᱤᱱᱟᱹ ᱠᱚᱛᱮ, ᱟᱨ ᱵᱟᱠᱷᱟᱱ ᱫᱚ ᱚᱱᱮ ᱠᱟᱛᱨᱟ ᱜᱟᱰᱟ ᱨᱮᱜᱮ ᱱᱟᱦᱟᱜ ᱠᱩᱧ ᱞᱟ ᱠᱟᱛᱮ, ᱰᱟᱹᱰᱤ ᱠᱩᱧ ᱵᱟᱲᱟ ᱠᱟᱛᱮ, ᱫᱟᱜ ᱠᱚ ᱨᱟᱠᱟᱵ ᱠᱟᱛᱮ ᱞᱮ ᱤᱭᱟᱹᱭᱮᱫᱼᱟ, ᱡᱚᱢ ᱧᱩᱭᱮᱫᱼᱟ ᱞᱮ᱾ ᱟᱪᱪᱷᱟ, ᱚᱱᱟ ᱢᱟ ᱢᱤᱫᱴᱟᱝ ᱫᱟᱜ ᱥᱚᱢᱚᱥᱥᱟ ᱵᱤᱱ ᱞᱟᱹᱭ ᱠᱮᱜᱼᱟ, ᱟᱨ ᱪᱮᱫ ᱥᱚᱢᱚᱥᱥᱟ ᱠᱚ ᱚᱱᱠᱟ ᱢᱮᱱᱟᱜᱼᱟ? ᱥᱚᱢᱚᱥᱥᱟ ᱫᱚ ᱢᱟᱱᱮ, ᱦᱳᱭ, ᱥᱚᱢᱚᱥᱥᱟ ᱫᱚ ᱱᱚᱣᱟ ᱪᱟᱥ ᱠᱚᱨᱮᱱᱟᱜ, ᱠᱮᱱᱟᱞ ᱦᱚᱸ ᱛᱟᱞᱮ ᱜᱚᱡ ᱜᱚᱡ ᱠᱮᱱᱟᱞ ᱢᱮᱱᱟᱜᱼᱟ, ᱫᱟᱜ ᱠᱚᱨᱮᱱᱟᱜ ᱫᱚ ᱵᱟᱹᱫᱽ ᱵᱟᱹᱭᱦᱟᱹᱲ ᱠᱚ ᱞᱟᱹᱜᱤᱫ ᱫᱚ ᱫᱟᱜ ᱥᱚᱢᱚᱥᱥᱟ ᱦᱚᱸ ᱟᱹᱰᱤ ᱜᱟᱱ ᱜᱮ ᱯᱨᱚᱵᱞᱮᱢ ᱜᱮ ᱛᱟᱞᱮᱭᱟ᱾ ᱟᱞᱮ ᱫᱚ ᱦᱩᱱᱟᱹᱝ ᱱᱚᱣᱟ ᱠᱚᱨᱮ ᱵᱳᱨᱤᱝ ᱠᱚ ᱞᱟ ᱠᱟᱛᱮ ᱫᱟᱜ ᱠᱚᱠᱚ ᱚᱰᱚᱠ ᱞᱮᱠᱷᱟᱱ ᱠᱤᱪᱷᱤ ᱪᱟᱥ ᱥᱟᱱᱟ ᱞᱮᱭᱟ᱾ ᱪᱟᱥ ᱵᱷᱟᱹᱜᱤ ᱦᱩᱭᱩᱜᱼᱟ᱾ ᱪᱟᱥ ᱵᱷᱟᱹᱜᱤ ᱦᱩᱭᱩᱜᱼᱟ, ᱦᱳᱭ, ᱚᱱᱟ ᱠᱚᱜᱮ ᱯᱨᱚᱵᱞᱮᱢ ᱫᱚ᱾ ᱦᱳᱭ, ᱩᱱᱠᱩ ᱠᱚ ᱵᱟᱠᱚ ᱧᱮᱞᱮᱫ ᱜᱮ ᱨᱟᱡᱽᱱᱤᱛᱤ ᱠᱚ ᱢᱟᱱᱮ, ᱡᱚᱛᱚ ᱱᱚᱣᱟ ᱡᱚ ᱥᱚᱢᱚᱥᱥᱟ ᱠᱚ, ᱢᱟᱱᱮ ᱟᱯᱚᱛᱛᱤ ᱚᱵᱷᱤᱡᱳᱜᱽ ᱵᱟᱲᱟ ᱞᱮᱫᱼᱟ ᱯᱮ, ᱞᱟᱹᱭᱟᱫ ᱠᱚ ᱛᱟᱦᱮᱸᱫ ᱯᱮ ᱚᱠᱚᱭ ᱠᱚ? ᱟᱞᱮ ᱫᱚ ᱩᱱᱠᱩ ᱱᱮᱛᱟ ᱠᱚᱜᱮᱞᱮ ᱢᱮᱱ ᱟᱠᱟᱫ ᱠᱚᱣᱟ, ᱚᱱᱠᱟ ᱚᱯᱷᱤᱥ ᱫᱷᱟᱹᱵᱤᱡ, ᱢᱟᱱᱮ ᱵᱩᱰᱷᱟᱹᱱ ᱠᱚᱜᱮ ᱟᱨ ᱡᱟᱦᱟᱸ ᱠᱚ ᱢᱟᱲᱟᱝ ᱯᱷᱟᱥᱴ ᱡᱟᱦᱟᱸ ᱥᱮᱬᱟ ᱠᱚᱜᱮ ᱠᱚ ᱦᱤᱡᱩᱜᱼᱟ, ᱦᱤᱡᱩᱜ ᱵᱮᱲᱟ ᱨᱮᱜᱮ ᱠᱚᱞᱮ ᱞᱟᱹᱭ ᱟᱠᱟᱫ ᱠᱚᱣᱟ ᱡᱮ ᱚᱯᱷᱤᱥ ᱪᱟᱞᱟᱣ ᱠᱟᱛᱮ ᱚᱱᱠᱟ ᱫᱚ ᱵᱟᱞᱮ ᱢᱮᱱ ᱟᱠᱟᱫ ᱠᱚᱣᱟ ᱢᱮᱱ ᱢᱟᱱᱮ ᱦᱤᱡᱩᱜ ᱵᱮᱲᱟ ᱨᱮᱜᱮ ᱱᱚᱣᱟ ᱱᱚᱣᱟ ᱥᱚᱢᱚᱥᱥᱟ ᱠᱚ ᱛᱟᱞᱮ ᱢᱮᱱᱟᱜᱼᱟ᱾ ᱦᱤᱡᱩᱜ ᱵᱮᱲᱟ ᱨᱮᱜᱮ ᱱᱚᱣᱟ ᱱᱚᱣᱟ ᱥᱚᱢᱚᱥᱥᱟ ᱠᱚ ᱛᱟᱞᱮ ᱢᱮᱱᱟᱜᱼᱟ, ᱡᱩᱫᱤ ᱯᱮ ᱠᱚᱨᱟᱣ ᱞᱮᱠᱷᱟᱱ ᱵᱷᱳᱴ ᱞᱮ ᱮᱢᱟ ᱯᱮᱭᱟ, ᱚᱱᱟ ᱠᱟᱛᱷᱟ ᱠᱚᱞᱮ ᱢᱮᱱ ᱟᱠᱟᱫᱼᱟ᱾ ᱡᱮ ᱟᱠᱚ ᱫᱟᱲᱮ ᱠᱟᱛᱮ ᱡᱮ ᱟᱠᱚ ᱴᱷᱮᱱ ᱥᱮᱱ ᱠᱟᱛᱮ ᱱᱚᱣᱟ ᱠᱟᱛᱷᱟ ᱠᱚᱞᱮ ᱨᱟᱜ ᱟᱠᱟᱫᱼᱟ, ᱚᱱᱠᱟ ᱵᱟᱞᱮ ᱫᱚᱦᱲᱟ ᱟᱠᱟᱫᱼᱟ᱾ ᱦᱮᱸ, ᱦᱮᱸ᱾ ᱦᱚᱸ ᱚᱱᱠᱟᱜᱮ ᱠᱩᱞᱟᱹᱯᱚᱴᱟ ᱨᱮᱱᱟᱝ ᱜᱷᱩᱴᱩᱜᱚᱰᱟ ᱟᱨ ᱵᱟᱝᱢᱟ ᱰᱩᱝᱨᱤ ᱴᱚᱞᱟ ᱢᱮᱱᱛᱮ ᱠᱚ ᱞᱟᱹᱭᱟ, ᱚᱸᱰᱮ ᱵᱚ ᱥᱮᱴᱮᱨ ᱟᱠᱟᱱᱟ, ᱡᱟᱦᱟᱸ ᱫᱚ 15 ᱚᱲᱟᱜ ᱜᱟᱱ ᱪᱮ 15 ᱯᱚᱨᱤᱵᱟᱨ ᱜᱟᱱ ᱱᱚᱰᱮ ᱢᱮᱱᱟᱜ ᱟᱠᱟᱫ ᱠᱚᱣᱟ, 15 ᱟᱥᱯᱟᱥ ᱨᱮ ᱢᱮᱱᱟᱜ ᱟᱠᱟᱫ ᱠᱚᱣᱟ᱾ ᱟᱨ ᱱᱚᱰᱮ ᱦᱚᱸ ᱛᱟᱠᱚ ᱤᱞᱮᱠᱴᱨᱤᱠ ᱠᱚ ᱵᱟᱹᱱᱩᱜ ᱟᱠᱟᱫ, ᱪᱮᱫ ᱪᱮᱫ ᱥᱚᱢᱚᱥᱥᱟ ᱠᱚ ᱵᱟᱹᱱᱩᱜ ᱟᱠᱟᱫ, ᱟᱹᱰᱤ ᱟᱱᱟᱴ ᱠᱟᱛᱷᱟ ᱠᱚ ᱞᱟᱹᱭᱮᱫ ᱛᱟᱦᱮᱸᱫ᱾ ᱢᱮᱱᱠᱷᱟᱱ ᱚᱱᱟ ᱟᱠᱚ ᱥᱟᱞᱟᱜ ᱵᱚ ᱜᱟᱞᱢᱟᱨᱟᱜᱼᱟ, ᱱᱚᱰᱮ ᱛᱤᱱᱟᱹᱜ ᱜᱟᱱ ᱟᱭᱳ ᱦᱚᱲ ᱠᱚ ᱢᱮᱱᱟᱜ ᱠᱚᱣᱟ, ᱩᱱᱠᱩ ᱥᱟᱞᱟᱜ ᱵᱚ ᱜᱟᱞᱢᱟᱨᱟᱜᱼᱟ, ᱟᱫᱚ ᱪᱮᱫ ᱪᱮᱫ ᱱᱚᱰᱮ ᱥᱩᱵᱤᱫᱷᱟ ᱠᱚ ᱧᱟᱢ ᱟᱠᱟᱫᱼᱟ ᱪᱮ ᱵᱟᱠᱚ ᱧᱟᱢ ᱟᱠᱟᱫᱼᱟ᱾ ᱟᱪᱪᱷᱟ, ᱟᱹᱵᱤᱱᱟᱜ ᱧᱩᱛᱩᱢ ᱪᱮᱫ ᱢᱟᱥᱮ? ᱟᱹᱞᱤᱧᱟᱜ ᱧᱩᱛᱩᱢ ᱥᱚᱨᱚᱥᱚᱛᱤ ᱢᱟᱨᱰᱤ᱾ ᱥᱚᱨᱚᱥᱚᱛᱤ ᱢᱟᱨᱰᱤ᱾ ᱦᱮᱸ, ᱦᱮᱸ᱾ ᱟᱪᱪᱷᱟ, ᱱᱚᱰᱮ ᱛᱟᱯᱮ ᱪᱮᱫ ᱥᱚᱢᱚᱥᱥᱟ ᱢᱮᱱᱟᱜ ᱟᱠᱟᱫᱼᱟ? ᱥᱚᱢᱚᱥᱥᱟ ᱢᱟ ᱱᱚᱜᱼᱚᱭ ᱱᱚᱝᱠᱟ ᱯᱮ ᱧᱮᱞᱮᱫ, ᱪᱮᱫ ᱦᱚᱸ ᱵᱟᱹᱪᱩᱜ ᱟᱠᱟᱱ ᱜᱮᱭᱟ ᱥᱩᱵᱤᱫᱷᱟ ᱢᱟ᱾ ᱪᱮᱫ ᱵᱟᱹᱱᱩᱜ? ᱦᱚᱨ ᱦᱚᱸ ᱵᱟᱹᱪᱩᱜ ᱟᱹᱱᱤᱡ, ᱦᱚᱨ ᱦᱚᱸ ᱱᱚᱜᱼᱚᱭ ᱱᱚᱝᱠᱟ ᱴᱤᱭᱩᱵᱽᱣᱮᱞ ᱦᱚᱸ ᱵᱟᱹᱪᱩᱜ ᱟᱹᱱᱤᱡ, ᱫᱟᱜ ᱦᱚᱸ ᱚᱵᱷᱟᱵᱽ ᱜᱮᱭᱟ ᱟᱞᱮ ᱢᱟ᱾ ᱦᱮᱸ᱾ ᱥᱮ ᱜᱤᱫᱽᱨᱟᱹ ᱵᱟᱠᱷᱨᱟ ᱚᱝᱜᱚᱱᱵᱟᱲᱤ ᱥᱠᱩᱞ ᱦᱚᱸ ᱵᱟᱹᱪᱩᱜ ᱟᱹᱱᱤᱡ᱾ ᱱᱚᱝᱠᱟ ᱟᱹᱰᱤ ᱜᱟᱱ ᱪᱮᱫ ᱦᱚᱸ ᱚᱱᱠᱟ ᱫᱚ ᱵᱟᱹᱪᱩᱜ ᱟᱹᱱᱤᱡ᱾ ᱵᱟᱹᱱᱩᱜᱼᱟ? ᱵᱟᱹᱱᱩᱜᱼᱟ᱾ ᱫᱟᱜ ᱦᱚᱸ, ᱩᱢᱩᱜ ᱫᱟᱜ ᱦᱚᱸ, ᱡᱚᱢ ᱫᱟᱜ ᱦᱚᱸ, ᱡᱚᱛᱚ ᱫᱟᱜ ᱜᱮ ᱥᱟᱺᱜᱤᱧ ᱜᱮᱭᱟ᱾ ᱮᱱᱠᱷᱟᱱ ᱚᱠᱟ ᱠᱷᱚᱱ ᱯᱮ ᱟᱹᱜᱩᱭᱟ ᱫᱟᱜ? ᱦᱟᱱᱮ ᱯᱷᱟᱨᱟᱠ ᱠᱷᱚᱱᱟᱜ᱾ ᱟᱨ ᱜᱟᱰᱟ ᱦᱚᱸ ᱦᱟᱱᱮ ᱩᱱᱟᱹᱜ ᱥᱟᱺᱜᱤᱧ ᱨᱮ ᱛᱟᱞᱮ᱾ ᱜᱟᱰᱟ ᱠᱷᱚᱱ ᱜᱮ ᱟᱞᱮ ᱡᱟᱹᱥᱛᱤ ᱞᱮ᱾ ᱦᱮᱸ᱾ ᱦᱚᱨ ᱵᱟᱹᱱᱩᱜᱼᱟ ᱟᱨ? ᱦᱚᱨ ᱢᱟ ᱵᱟᱹᱱᱩᱜ ᱟᱱ ᱜᱮᱭᱟ, ᱱᱚᱜᱼᱚᱭ ᱯᱮ ᱧᱮᱞᱮᱫ ᱜᱮᱭᱟ᱾ ᱠᱚᱨᱮᱱᱴ ᱦᱚᱸ ᱵᱟᱹᱱᱩᱜᱼᱟ? ᱠᱚᱨᱮᱱᱴ ᱢᱟ ᱢᱮᱱᱟᱜ ᱜᱮᱭᱟ, ᱠᱚᱨᱮᱱᱴ ᱫᱚ ᱚᱠᱟ ᱥᱚᱢᱚᱭ ᱛᱟᱦᱮᱱᱟ, ᱛᱤᱥ ᱠᱚ ᱟᱹᱜᱩ ᱠᱮᱜᱼᱟ ᱠᱚᱨᱮᱱᱴ ᱫᱚ? ᱛᱤᱱᱟᱹᱜ ᱫᱤᱱ ᱦᱩᱭᱱᱟ? ᱦᱩᱭᱱᱟ᱾ ᱦᱳᱭ, ᱢᱤᱫ ᱫᱷᱟᱣ ᱛᱮᱜᱮ ᱚᱱᱟ ᱥᱟᱞᱟᱜ ᱟᱹᱜᱩ ᱠᱟᱱᱟ᱾ ᱟᱪᱪᱷᱟ, ᱱᱚᱛᱮ ᱦᱚᱸ ᱚᱸᱰᱮ ᱠᱷᱚᱱ ᱜᱮᱠᱚ ᱦᱮᱸ, ᱟᱹᱜᱩ ᱠᱟᱱᱟ᱾ ᱥᱟᱯᱞᱟᱭ ᱟᱠᱟᱫᱼᱟ᱾ ᱦᱮᱸ᱾ ᱟᱨ ᱪᱮᱫ ᱥᱚᱢᱚᱥᱥᱟ ᱢᱮᱱᱟᱜ ᱟᱠᱟᱫᱼᱟ? ᱱᱚᱰᱮ ᱵᱤᱥᱛᱤ ᱠᱟᱛᱮ ᱛᱤᱨᱤᱞ ᱥᱟᱠᱟᱢ ᱟᱹᱠᱷᱨᱤᱧ ᱠᱟᱛᱮ ᱯᱮ ᱪᱚᱲᱟᱣ ᱵᱟᱲᱟᱜ ᱠᱟᱱᱟ ᱞᱮᱠᱟ ᱵᱩᱡᱷᱟᱹᱜ ᱠᱟᱱᱟ? ᱦᱚᱸ, ᱛᱤᱨᱤᱞ ᱥᱟᱠᱟᱢ ᱠᱚ ᱵᱟᱢ ᱟᱹᱠᱷᱨᱤᱧ ᱞᱮᱠᱷᱟᱱ ᱪᱮᱫ ᱦᱚᱸ ᱚᱱᱠᱟ ᱢᱟ ᱱᱚᱰᱮ ᱢᱟ ᱵᱟᱹᱪᱩᱜ ᱟᱹᱱᱤᱡ᱾ ᱛᱤᱨᱤᱞ ᱥᱟᱠᱟᱢ ᱠᱚ, ᱥᱟᱦᱟᱱ ᱠᱚ, ᱚᱱᱠᱟ ᱠᱚ ᱟᱹᱠᱷᱨᱤᱧ ᱵᱟᱲᱟ ᱠᱟᱛᱮ, ᱢᱟᱛᱠᱚᱢ ᱠᱚ ᱟᱹᱠᱷᱨᱤᱧ ᱵᱟᱲᱟ ᱠᱟᱛᱮ ᱞᱮ ᱪᱚᱲᱟᱣᱮᱫᱼᱟ ᱟᱞᱮ ᱫᱚ᱾ ᱟᱪᱪᱷᱟ, ᱱᱚᱜᱼᱚᱭ ᱱᱟ ᱡᱮ ᱥᱚᱢᱚᱥᱥᱟ ᱠᱚ ᱞᱟᱹᱭᱟᱫ ᱠᱚ ᱛᱟᱦᱮᱸᱫ ᱯᱮ, ᱡᱮ ᱢᱟᱱᱮ ᱱᱚᱣᱟ ᱛᱟᱞᱮ ᱫᱟᱜ ᱢᱟᱱᱮ ᱥᱚᱢᱚᱥᱥᱟ ᱢᱮᱱᱟᱜᱼᱟ, ᱪᱮᱫ ᱧᱩᱛᱩᱢ ᱟᱹᱵᱤᱱᱟᱜ? ᱟᱹᱞᱤᱧᱟᱜ ᱫᱚ ᱥᱤᱵᱟᱱᱤ ᱢᱟᱨᱰᱤ᱾ ᱚᱱᱟ ᱞᱟᱹᱭᱟᱫ ᱠᱚ ᱛᱟᱦᱮᱸᱫ ᱯᱮ? ᱦᱚᱸ, ᱞᱟᱹᱭ ᱫᱚᱞᱮ ᱞᱟᱹᱭ ᱞᱮᱫ ᱜᱮᱭᱟ ᱟᱹᱰᱤ ᱵᱟᱨ ᱜᱮ ᱡᱮ ᱵᱟᱝ ᱦᱮᱡ ᱟᱠᱟᱱᱟ ᱢᱤᱫ ᱫᱷᱟᱣ ᱜᱟᱱ᱾ ᱟᱹᱰᱤ ᱵᱟᱨ ᱜᱮ ᱚᱱᱠᱟ ᱫᱚ ᱞᱟᱹᱭ ᱦᱩᱭ ᱞᱮᱱ ᱜᱮ ᱛᱟᱦᱮᱸᱫᱼᱟ᱾ ᱢᱟᱱᱮ ᱵᱟᱠᱚ ᱟᱸᱡᱚᱢ ᱟᱠᱟᱫᱼᱟ? ᱵᱟᱝᱟ, ᱵᱟᱠᱚ ᱟᱸᱡᱚᱢ ᱟᱠᱟᱫᱼᱟ᱾ ᱟᱪᱪᱷᱟ, ᱱᱚᱜᱼᱚᱭ ᱟᱨᱦᱚᱸ ᱱᱟᱜ ᱤᱞᱮᱠᱥᱚᱱ ᱥᱮᱴᱮᱨᱮᱱᱟ, ᱦᱮᱸ ᱥᱮ? ᱢᱟᱱᱮ ᱪᱮᱫ ᱞᱮᱠᱟ ᱟᱯᱮ ᱯᱮ ᱩᱭᱦᱟᱹᱨᱮᱜᱼᱟ? ᱟᱫᱚ ᱵᱷᱳᱴ ᱨᱮ ᱵᱚ ᱮᱢᱟ ᱪᱮ ᱵᱟᱵᱚ ᱮᱢᱟ, ᱪᱮ ᱢᱟᱱᱮ ᱪᱮᱫ ᱞᱮᱠᱟᱱ ᱦᱚᱲ ᱵᱚ ᱮᱢᱟᱭᱟ? ᱢᱟᱱᱮ ᱥᱚᱢᱚᱥᱥᱟ ᱛᱟᱯᱮ ᱢᱟ ᱟᱹᱰᱤ ᱜᱟᱱ ᱢᱮᱱᱟᱜ ᱟᱠᱟᱫ᱾ ᱟᱹᱞᱤᱧ ᱫᱚ ᱚᱠᱚᱭ ᱦᱚᱸ ᱵᱟᱹᱞᱤᱧ ᱮᱢᱟ ᱠᱚᱣᱟ᱾ ᱵᱟᱹᱵᱤᱱ ᱮᱢᱟ ᱠᱚᱣᱟ ᱵᱤᱱ? ᱟᱹᱞᱤᱧ 10-12 ᱵᱚᱨᱥᱚ ᱞᱤᱧ ᱦᱩᱭ ᱠᱟᱱᱟ, ᱪᱟᱣᱞᱮ ᱜᱮ ᱵᱟᱠᱚ ᱮᱢᱟ ᱠᱟᱜ ᱞᱤᱧ ᱠᱷᱟᱹᱛᱤᱨ ᱢᱮᱱᱮᱫ᱾ ᱨᱮᱥᱚᱱ ᱠᱟᱨᱰ ᱵᱟᱹᱱᱩᱜᱼᱟ ᱟᱹᱵᱤᱱᱟᱜ? ᱟᱹᱞᱤᱧᱟᱜ ᱫᱚ ᱵᱟᱹᱱᱩᱜᱼᱟ, ᱥᱤᱨᱤᱭᱟᱞ ᱨᱮᱠᱚ ᱤᱭᱟᱹ ᱞᱮᱫ ᱛᱟᱹᱞᱤᱧᱟ, ᱧᱟᱢ ᱞᱮᱫᱼᱟ ᱞᱤᱧ 2 ᱢᱟᱥ, ᱟᱫᱚ ᱵᱟᱠᱚ ᱮᱢᱟᱜ ᱞᱤᱧᱟ᱾ ᱛᱟᱭᱚᱢ ᱫᱚ ᱠᱟᱹᱴᱤ ᱠᱮᱫ ᱞᱤᱧᱟ ᱠᱚ, ᱟᱹᱵᱤᱱ ᱫᱚ ᱵᱟᱹᱵᱤᱱ ᱧᱟᱢᱟ, ᱪᱮᱫ ᱦᱚᱸ ᱛᱟᱢ ᱵᱟᱝ ᱠᱟᱞᱮᱠᱥᱚᱱ, ᱤᱭᱟᱹ ᱵᱟᱭ ᱞᱤᱝᱠ ᱠᱟᱱᱟ᱾ ᱟᱫᱚ ᱟᱹᱰᱤ ᱴᱷᱮᱱ ᱞᱤᱧ ᱤᱫᱤ ᱠᱮᱜᱼᱟ, ᱥᱟᱯᱞᱟᱭ ᱚᱯᱷᱤᱥ ᱵᱟᱨ ᱫᱮᱠᱷᱟ ᱞᱤᱧ ᱪᱟᱞᱟᱜᱼᱟ, ᱟᱨ ᱤᱭᱟᱹ ᱪᱤᱞᱤ ᱴᱷᱮᱱ ᱮᱢ ᱞᱮᱜᱼᱟ, ᱵᱟᱝ ᱫᱚ ᱥᱚᱨᱯᱚᱧᱪ ᱴᱷᱮᱱ ᱪᱮᱫ ᱪᱚᱭ ᱤᱫᱤ ᱦᱚᱴᱚ ᱞᱮᱜᱼᱟ᱾ ᱟᱫᱚᱧ ᱢᱮᱱᱟ, ᱜᱚᱴᱟᱧ ᱤᱫᱤ ᱦᱚᱴᱚᱭᱟ, ᱵᱟᱝ ᱜᱟᱱᱚᱜ ᱠᱷᱟᱱ ᱫᱚ ᱵᱟᱹᱧ ᱤᱫᱤᱭᱟ, ᱡᱟᱦᱟᱸᱭᱮᱱ ᱛᱟᱢ ᱜᱮ᱾ ᱟᱪᱪᱷᱟ, ᱱᱤᱛᱚᱝ ᱤᱱᱟᱹ ᱨᱮᱜᱮ ᱩᱱᱩᱢᱚᱜ ᱠᱟᱱ ᱛᱟᱞᱮᱭᱟ᱾ ᱛᱟᱨᱯᱚᱨᱮ ᱜᱤᱫᱽᱨᱟᱹ ᱠᱚ ᱦᱤᱡᱩᱜ ᱥᱮᱱᱚᱜ ᱠᱚ, ᱚᱝᱜᱚᱱᱵᱟᱲᱤ ᱠᱚᱦᱚᱸ ᱟᱹᱰᱤ ᱡᱳᱨ ᱠᱚ ᱢᱩᱥᱠᱤᱞᱚᱜ ᱠᱟᱱᱟ᱾ ᱛᱟᱨᱯᱚᱨᱮ ᱱᱚᱜᱼᱚᱭ ᱨᱟᱥᱛᱟ ᱦᱚᱸ ᱵᱤᱱ ᱧᱮᱞᱮᱫ ᱜᱮᱭᱟ, ᱨᱟᱥᱛᱟ ᱦᱚᱸ ᱟᱹᱰᱤ ᱠᱷᱟᱨᱟᱯ ᱨᱟᱥᱛᱟ ᱠᱟᱱᱟ᱾ ᱛᱟᱨᱯᱚᱨᱮ ᱵᱟᱹᱱᱩᱜ ᱛᱟᱞᱮᱭᱟ᱾ ᱟᱨ ᱡᱟᱦᱟᱸ ᱛᱤᱱᱟᱹᱜ ᱟᱞᱮ ᱱᱚᱰᱮ 15-20 ᱜᱷᱚᱨ ᱜᱟᱱ ᱦᱩᱭᱩᱜᱼᱟ, ᱟᱞᱮ ᱫᱟᱜ ᱛᱮᱛᱟᱝ ᱨᱮ ᱱᱤᱛᱚᱜ ᱟᱹᱰᱤ ᱡᱳᱨ ᱞᱮ ᱢᱩᱥᱠᱤᱞᱚᱜ ᱠᱟᱱᱟ, ᱡᱮ ᱟᱞᱮ ᱨᱮᱸᱜᱮᱡ ᱦᱚᱲ ᱠᱟᱱᱟᱞᱮ, ᱠᱷᱟᱹᱞᱤ ᱡᱟ ᱚᱠᱚᱭ ᱫᱚ ᱛᱤᱨᱤᱞ ᱥᱟᱠᱟᱢ ᱦᱮᱡᱮᱜᱼᱟ, ᱚᱠᱚᱭ ᱫᱚ ᱢᱟᱛᱠᱚᱢ ᱛᱮ, ᱚᱠᱚᱭ ᱫᱚ ᱥᱟᱦᱟᱱ ᱛᱮ, ᱚᱱᱠᱟ ᱤᱭᱟᱹ ᱠᱟᱛᱮᱫ ᱞᱮ ᱟᱹᱥᱩᱞᱚᱜ ᱠᱟᱱᱟ ᱟᱞᱮ ᱫᱚ᱾ ᱦᱤᱡᱩᱜ ᱢᱟ᱾ ᱟᱨ ᱱᱚᱜᱼᱚᱭ ᱡᱮ ᱢᱟᱲᱟᱝ ᱤᱞᱮᱠᱥᱚᱱ ᱦᱩᱭᱮᱱᱟ, ᱩᱱ ᱥᱚᱢᱚᱭ ᱦᱚᱸ ᱮᱢᱮᱞᱮ ᱦᱚᱸᱭ ᱦᱮᱡ ᱞᱮᱱᱟ, ᱮᱢᱯᱤ ᱦᱚᱸᱭ ᱦᱮᱡ ᱞᱮᱱᱟ, ᱛᱟᱨᱯᱚᱨᱮ ᱱᱩᱠᱩ ᱯᱚᱧᱪᱟᱭᱮᱛ ᱠᱚᱨᱮᱱ ᱥᱚᱨᱯᱚᱧᱪ ᱠᱚᱞᱮ ᱢᱮᱛᱟ ᱠᱚᱣᱟ, ᱩᱱᱠᱩ ᱠᱚ ᱢᱮᱱ ᱢᱮᱱᱛᱮ, ᱢᱮᱱ ᱢᱮᱱᱛᱮ ᱪᱚᱯᱚᱞ ᱠᱚ ᱠᱷᱟᱹᱞᱤ ᱛᱚᱯᱟᱜ ᱪᱟᱵᱟᱭᱮᱱᱟ, ᱮᱱᱛᱮ ᱨᱮᱦᱚᱸ ᱟᱠᱚ ᱫᱚ ᱵᱟᱠᱚ ᱠᱷᱟᱹᱛᱤᱨᱟᱜ ᱠᱟᱱᱟ᱾ ᱠᱷᱟᱹᱞᱤ ᱤᱱᱟᱹ ᱵᱷᱳᱴ ᱡᱚᱦᱚᱜ ᱜᱮᱠᱚ ᱢᱮᱱᱟ, ᱡᱟᱦᱟᱱᱟᱜ ᱚᱱᱟ ᱞᱮ ᱠᱚᱨᱟᱣ ᱯᱮᱭᱟ, ᱚᱠᱟ ᱠᱚ ᱢᱮᱱ ᱠᱮᱜᱼᱟ ᱴᱤᱭᱩᱵᱽᱣᱮᱞ ᱞᱮ ᱠᱚᱨᱟᱣ ᱯᱮᱭᱟ, ᱚᱠᱟ ᱠᱚ ᱢᱮᱱ ᱠᱮᱜᱼᱟ ᱱᱚᱣᱟ ᱯᱩᱠᱷᱨᱤ ᱞᱮ ᱠᱚᱨᱟᱣᱟ, ᱛᱟᱨᱯᱚᱨᱮ ᱥᱚᱲᱚᱠ ᱥᱚᱢᱚᱥᱥᱟ ᱡᱚᱛᱚ ᱞᱮ ᱵᱮᱱᱟᱣᱟ, ᱚᱱᱟ ᱦᱚᱸ ᱵᱟᱝᱟ᱾ ᱢᱟᱱᱮ ᱵᱷᱳᱴ ᱛᱤᱱ ᱡᱚᱦᱚᱜ ᱠᱚ ᱦᱩᱭᱩᱜᱼᱟ, ᱩᱱ ᱥᱚᱢᱚᱭ ᱠᱚ ᱦᱤᱡᱩᱜᱼᱟ, ᱵᱟᱫᱽ ᱨᱮᱫᱚ ᱛᱤᱥ ᱦᱚᱸ ᱵᱟᱠᱚ ᱦᱤᱡᱩᱜᱼᱟ᱾ ᱟᱨ ᱥᱚᱢᱚᱥᱥᱟ ᱫᱚ ᱚᱱᱟ ᱟᱢᱵᱩᱞᱮᱱᱥ ᱱᱚᱰᱮ ᱨᱩᱣᱟᱹ ᱦᱟᱹᱥᱩᱜ ᱨᱮ ᱠᱷᱩᱵ ᱞᱮ ᱮᱴᱠᱮᱴᱚᱬᱮᱜ ᱠᱟᱱᱟ᱾ ᱨᱟᱥᱛᱟ ᱵᱟᱹᱪᱩᱜᱼᱟ, ᱪᱤᱠᱟᱹᱨᱮ ᱟᱢᱵᱩᱞᱮᱱᱥ ᱥᱮᱴᱮᱨᱚᱜᱼᱟ ᱱᱚᱰᱮ? ᱢᱟᱱᱮ ᱦᱚᱨ ᱜᱮ ᱵᱟᱹᱱᱩᱜᱼᱟ? ᱦᱚᱨ ᱜᱮ ᱵᱟᱹᱱᱩᱜᱼᱟ ᱱᱟᱦᱟᱜ᱾ ᱜᱚᱜ ᱠᱟᱛᱮ ᱞᱮ ᱤᱫᱤ᱾ ᱛᱤᱱᱟᱹᱜ ᱥᱟᱺᱜᱤᱧ ᱜᱚᱜ ᱠᱟᱛᱮ? ᱥᱟᱺᱜᱤᱧ ᱫᱚ ᱤᱱᱠᱟᱹ ᱫᱚ ᱦᱟᱱᱮ ᱜᱟᱰᱟ ᱯᱚᱞ ᱴᱷᱮᱱ 1 ᱠᱤᱞᱳ ᱦᱩᱭᱩᱜᱼᱟ᱾ 1 ᱠᱤᱞᱳᱢᱤᱴᱟᱨ ᱦᱩᱭᱩᱜᱼᱟ᱾ ᱢᱟᱱᱮ ᱜᱟᱹᱰᱤ ᱵᱟᱝ ᱦᱤᱡᱩᱜ ᱠᱟᱱ ᱠᱷᱟᱱ ᱜᱚᱜ ᱠᱟᱛᱮ ᱯᱮ ᱤᱫᱤᱭᱮᱫ ᱠᱚᱣᱟ? ᱦᱚᱸ, ᱜᱚᱜ ᱠᱟᱛᱮ ᱞᱮ ᱤᱫᱤᱭᱮᱫ ᱠᱚᱣᱟ᱾ ᱱᱚᱣᱟ ᱜᱟᱹᱰᱤ ᱜᱮ ᱵᱟᱝ ᱦᱤᱡᱩᱜ ᱠᱟᱱ ᱛᱮ ᱨᱩᱣᱟᱹ ᱨᱟᱵᱟᱝ ᱠᱚᱨᱮ᱾ ᱟᱨ ᱱᱚᱰᱮ ᱥᱩᱨ ᱨᱮ ᱰᱚᱠᱴᱚᱨ ᱦᱚᱸ ᱵᱟᱹᱪᱩᱜ ᱠᱚᱣᱟ, ᱥᱩᱨ ᱨᱮᱢᱟ ᱥᱟᱨᱟᱥᱠᱚᱬᱟ ᱩᱛᱟᱹᱨ ᱵᱟᱠᱷᱟᱱ ᱫᱚ ᱥᱤᱨᱥᱟᱹ᱾ ᱟᱨ ᱨᱩᱣᱟᱹ ᱨᱟᱵᱟᱝ ᱠᱚᱨᱮ ᱦᱚᱸ ᱟᱹᱰᱤ ᱥᱟᱺᱜᱤᱧ ᱜᱟᱰᱟ ᱯᱟᱨᱚᱢ ᱞᱮ ᱤᱫᱤᱭᱮᱫ ᱠᱚᱣᱟ ᱜᱚᱜ ᱟᱛᱮ᱾ ᱚᱱᱛᱮ ᱢᱟ ᱜᱟᱹᱰᱤ ᱵᱟᱝ ᱦᱤᱡᱩᱜ ᱠᱟᱱ, ᱨᱟᱥᱛᱟ ᱵᱟᱹᱪᱩᱜ᱾ ᱟᱞᱮ ᱫᱚ ᱨᱟᱥᱛᱟ ᱱᱤᱦᱟᱹᱛᱤ ᱫᱚᱨᱠᱟᱨ ᱟᱨ ᱴᱤᱭᱩᱵᱽᱣᱮᱞ᱾ ᱫᱟᱜ ᱫᱚᱨᱠᱟᱨ᱾ ᱫᱟᱜ ᱫᱚᱨᱠᱟᱨ᱾ ᱱᱤᱦᱟᱹᱛᱤ ᱫᱚᱨᱠᱟᱨ᱾ ᱩᱢ ᱫᱟᱜ ᱠᱚ, ᱡᱚᱢ ᱫᱟᱜ ᱠᱚ ᱟᱹᱰᱤ ᱥᱚᱢᱚᱥᱥᱟ᱾ ᱱᱤᱛᱚᱜ ᱥᱤᱛᱩᱝ ᱫᱤᱱ ᱢᱟ ᱤᱱᱟᱹᱜ ᱡᱤᱞᱤᱧ ᱠᱷᱚᱱ ᱞᱮ ᱟᱹᱜᱩᱭᱮᱫᱼᱟ᱾ ᱚᱱᱟ ᱨᱟᱥᱛᱟ ᱟᱨ ᱫᱟᱜ ᱫᱚ ᱱᱤᱦᱟᱹᱛᱤ ᱟᱞᱮ ᱫᱚ ᱮᱢᱟᱞᱮ ᱯᱮ ᱟᱨ ᱢᱤᱱᱤ ᱚᱝᱜᱚᱱᱵᱟᱰᱤ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱟᱢᱳᱫᱚᱨ ᱥᱚᱨᱮᱱ᱾ ᱟᱨ ᱱᱚᱣᱟ ᱠᱩᱠᱲᱟᱹᱰᱚ ᱜᱚᱨᱟᱢ ᱨᱤᱱᱤᱡ ᱱᱟᱭᱠᱮ ᱵᱟᱵᱟ ᱠᱟᱱᱟᱞᱤᱧ᱾ ᱟᱪᱪᱷᱟ, ᱱᱚᱣᱟ ᱴᱚᱞᱟ ᱨᱮ ᱛᱟᱯᱮ, ᱢᱟᱱᱮ, ᱥᱚᱨᱠᱟᱨ ᱯᱟᱦᱴᱟ ᱥᱮᱫ ᱠᱷᱚᱱ ᱪᱮᱫ ᱚᱱᱠᱟ ᱵᱤᱠᱟᱥ ᱥᱮᱴᱮᱨ ᱟᱠᱟᱱᱟ? ᱥᱚᱨᱠᱟᱨ ᱯᱟᱦᱴᱟ ᱥᱮᱫ ᱠᱷᱚᱱᱟᱜ ᱢᱟ ᱵᱤᱠᱟᱥ ᱱᱚᱣᱟ ᱟᱹᱰᱤ ᱫᱤᱱ ᱠᱷᱚᱱᱟᱜ ᱧᱮᱞ ᱵᱤᱱ ᱡᱚᱛᱚ ᱡᱟᱭᱜᱟ ᱨᱮᱜᱮ ᱡᱟᱦᱮᱨ ᱵᱟᱣᱩᱱᱰᱟᱨᱤ ᱢᱟ ᱦᱩᱭᱮᱱᱟ᱾ ᱛᱚ ᱱᱤᱛᱚᱜ ᱫᱷᱟᱹᱵᱤᱡ ᱛᱮ ᱟᱞᱮ ᱱᱚᱣᱟ ᱠᱩᱠᱲᱟᱹᱰᱚ ᱜᱨᱟᱢ ᱨᱮ ᱟᱹᱰᱤ ᱫᱤᱱ ᱠᱷᱚᱱᱟᱜ ᱠᱚ ᱞᱟᱹᱭ ᱵᱟᱲᱟᱭᱟ, ᱵᱟᱝ ᱦᱤᱡᱩᱜ, ᱦᱤᱡᱩᱜ᱾ ᱥᱚᱨᱯᱚᱧᱪ ᱦᱚᱸᱭ ᱞᱟᱹᱭ ᱵᱟᱲᱟᱣᱟᱫ ᱞᱮᱭᱟ, ᱵᱟᱝᱟ ᱦᱤᱡᱩᱜ ᱦᱟᱸᱜ, ᱟᱯᱮᱭᱟᱜ ᱡᱤᱯᱤ ᱛᱮ ᱢᱤᱫᱴᱟᱝ ᱡᱟᱦᱮᱨ ᱯᱟᱹᱪᱨᱤ ᱦᱤᱡᱩᱜᱼᱟ ᱢᱮᱱᱛᱮ᱾ ᱛᱚ ᱱᱤᱛᱚᱜ ᱮᱯᱞᱤᱠᱮᱥᱚᱱ ᱫᱚᱯᱮ ᱮᱢ ᱞᱮᱫ ᱜᱮᱭᱟ ᱮᱱᱠᱷᱟᱱ ᱫᱚ? ᱮᱯᱞᱤᱠᱮᱥᱚᱱ ᱫᱚ ᱱᱚᱣᱟ ᱯᱚᱞᱤᱥᱚᱵᱷᱟ ᱨᱮ ᱮᱢ ᱟᱠᱟᱱᱟ᱾ ᱟᱪᱪᱷᱟ, ᱯᱚᱞᱤᱥᱚᱵᱷᱟ ᱨᱮ᱾ ᱱᱚᱣᱟ ᱢᱟ ᱚᱱᱠᱟ ᱮᱯᱞᱤᱠᱮᱥᱚᱱ ᱢᱟ ᱵᱟᱝ ᱮᱢᱚᱜᱼᱟ, ᱯᱚᱞᱤᱥᱚᱵᱷᱟ ᱨᱮᱜᱮ ᱦᱟᱸᱜ ᱮᱢᱚᱜᱼᱟ᱾ ᱠᱤᱱᱛᱩ ᱯᱚᱞᱤᱥᱚᱵᱷᱟ ᱨᱮ ᱮᱢ ᱠᱟᱛᱮᱫ ᱦᱚᱸ ᱛᱚ ᱱᱤᱛᱚᱜ ᱫᱷᱟᱹᱵᱤᱡ ᱛᱮ ᱟᱞᱮᱭᱟᱜ ᱡᱟᱦᱮᱨ ᱵᱟᱣᱩᱱᱰᱟᱨᱤ ᱫᱚ ᱵᱟᱝ ᱦᱩᱭ ᱟᱠᱟᱱᱟ᱾ ᱛᱤᱱᱟᱹᱜ ᱫᱤᱱ ᱢᱟᱲᱟᱝ ᱨᱮᱯᱮ ᱮᱢ ᱞᱮᱫᱼᱟ? ᱚᱱᱟ ᱢᱟ ᱯᱨᱚᱛᱮᱠ ᱵᱚᱨᱥᱚ ᱮᱢᱚᱜᱼᱟ ᱱᱚᱣᱟ ᱯᱚᱞᱤᱥᱚᱵᱷᱟ ᱢᱟ᱾ ᱟᱨᱦᱚᱸ ᱠᱤᱪᱷᱩ ᱜᱟᱱ ᱡᱟᱭᱜᱟ ᱨᱮ ᱚᱱᱠᱟ ᱱᱚᱝᱠᱟ ᱦᱚᱸ ᱢᱮᱱᱟᱜ ᱟᱠᱟᱫ, ᱚᱲᱟᱜ ᱢᱮᱱᱟᱜ ᱟᱠᱟᱫ, ᱚᱱᱟ ᱠᱚ ᱡᱟᱭᱜᱟ ᱨᱮᱫᱚ ᱦᱚᱨ ᱦᱚᱸ ᱱᱤᱛᱚᱜ ᱫᱷᱟᱹᱵᱤᱡ ᱛᱮ ᱠᱚᱢᱤᱭᱩᱱᱤᱠᱮᱥᱚᱱ ᱵᱟᱝ ᱦᱩᱭ ᱟᱠᱟᱱᱟ᱾ ᱡᱟᱦᱟᱸ ᱯᱚᱲᱟ ᱨᱮ᱾ ᱟᱨ ᱠᱤᱪᱷᱤ ᱠᱤᱪᱷᱤ ᱚᱱᱟ ᱵᱩᱨᱩ ᱫᱷᱟᱨᱮ ᱫᱷᱟᱨᱮ ᱛᱮ ᱠᱚᱨᱮᱴ ᱦᱚᱸ ᱵᱟᱝ ᱤᱭᱟᱹ ᱟᱠᱟᱱ ᱛᱮ, ᱡᱮᱢᱚᱱ ᱱᱮᱥ ᱠᱚ ᱵᱤᱫ ᱟᱠᱟᱫ ᱞᱮᱭᱟ ᱵᱤᱫ ᱫᱚ, ᱠᱤᱱᱛᱩ ᱠᱚᱨᱮᱱᱴ ᱫᱚ ᱦᱟᱸᱜ ᱟᱹᱣᱨᱤ ᱠᱚ ᱤᱭᱟᱹᱭᱟ ᱦᱟᱸᱜ᱾ ᱵᱩᱨᱩ ᱴᱚᱞᱟ ᱥᱮᱫ ᱫᱚ? ᱦᱮᱸ, ᱵᱩᱨᱩ ᱴᱚᱞᱟ ᱥᱮᱫ ᱫᱚ ᱱᱤᱛᱚᱜ ᱫᱷᱟᱹᱵᱤᱡ ᱦᱚᱸ ᱠᱚᱨᱮᱱᱴ ᱥᱚᱝᱡᱳᱜᱽ ᱟᱹᱣᱨᱤ ᱠᱚᱢᱯᱞᱤᱴᱚᱜᱼᱟ᱾ ᱛᱚ ᱪᱟᱹᱞᱩ ᱠᱟᱜᱼᱟ, ᱦᱟᱱᱮ ᱡᱟᱱᱩᱣᱟᱨᱤ ᱠᱷᱚᱱᱟᱜ ᱪᱟᱹᱞᱩᱭᱮᱱᱟ, ᱱᱤᱛᱚᱜ ᱫᱚ 5 ᱢᱟᱥ ᱦᱩᱭᱮᱱᱟ, ᱩᱱᱤ ᱱᱤᱛᱚᱜ ᱫᱷᱟᱹᱵᱤᱡ ᱛᱮ ᱵᱟᱭ ᱠᱚᱢᱯᱞᱤᱴ ᱫᱟᱲᱮ ᱟᱠᱟᱫᱼᱟ᱾ ᱩᱱᱤ ᱵᱟᱝ, ᱛᱟᱨᱯᱚᱨᱮ ᱪᱮᱫ ᱮ ᱚᱥᱩᱵᱤᱫᱷᱟᱭᱮᱱᱟ ᱪᱮᱫ ᱵᱟᱝᱟ, ᱱᱤᱛᱚᱜ ᱫᱷᱟᱹᱵᱤᱡ ᱛᱮ ᱟᱡᱟᱜ ᱪᱮᱫ ᱦᱚᱸ ᱦᱟᱞᱪᱟᱞ ᱜᱮ ᱵᱟᱝ ᱵᱩᱡᱷᱟᱹᱜ ᱠᱟᱱᱟ᱾ ᱟᱪᱪᱷᱟ, ᱧᱩ ᱫᱟᱜ ᱨᱮᱱᱟᱜ ᱯᱮ ᱥᱚᱢᱚᱥᱥᱟᱜ ᱠᱟᱱᱟ, ᱢᱟᱱᱮ ᱟᱯᱞᱤᱠᱮᱥᱚᱱ ᱵᱟᱯᱮ ᱮᱢ ᱵᱟᱲᱟ ᱟᱠᱟᱫᱟ? ᱚᱱᱟ, ᱱᱚᱣᱟ ᱴᱟᱝᱠᱤ ᱢᱟ ᱢᱤᱫᱴᱟᱝ ᱜᱮᱭᱟ, ᱱᱚᱣᱟ ᱛᱟᱞᱟᱨᱮ ᱛᱟᱞᱟᱨᱮ ᱱᱚᱣᱟ ᱤᱭᱟᱹ ᱦᱚᱸ ᱠᱷᱟᱨᱟᱯᱚᱜ ᱠᱟᱱᱟ, ᱥᱳᱞᱟᱨ ᱴᱟᱝᱠᱤ ᱠᱟᱱᱟ, ᱢᱤᱫ ᱫᱷᱟᱣ ᱚᱱᱟ ᱠᱷᱟᱨᱟᱯᱚᱜᱼᱟ, ᱡᱟᱦᱟᱸ ᱯᱷᱚᱲᱚ ᱨᱮ ᱟᱫᱚ ᱟᱹᱰᱤ ᱫᱤᱱ ᱯᱚᱨᱮ ᱦᱚᱸ ᱮᱢ ᱞᱮᱱ ᱨᱮᱱᱟᱜ ᱩᱛᱟᱹᱨ ᱨᱮ ᱦᱤᱡᱩᱜᱼᱟᱭ, ᱵᱟᱝᱠᱷᱟᱱ ᱫᱚ ᱵᱟᱝ᱾ ᱟᱨ ᱵᱩᱨᱩ ᱫᱷᱟᱨᱮ ᱥᱮᱫ ᱨᱮᱦᱚᱸ ᱱᱚᱝᱠᱟ ᱟᱱᱟᱴ ᱢᱮᱱᱟᱜᱼᱟ, ᱚᱸᱰᱮ ᱢᱤᱫᱴᱟᱝ ᱜᱮᱭᱟ ᱰᱷᱟᱝᱠᱚᱲ, ᱡᱟᱦᱟᱸ ᱠᱤ ᱟᱹᱰᱤ ᱥᱟᱺᱜᱤᱧ ᱥᱟᱺᱜᱤᱧ ᱠᱚᱨᱮ ᱠᱷᱚᱱᱟᱜ ᱦᱚᱸ ᱫᱟᱜ ᱤᱫᱤ ᱦᱩᱭᱩᱜ ᱠᱟᱱᱟ᱾ ᱢᱟᱱᱮ ᱠᱚᱢᱤᱭᱩᱱᱤᱠᱮᱥᱚᱱ ᱡᱮᱦᱮᱛᱩ ᱵᱟᱹᱱᱩᱜ ᱠᱷᱟᱹᱛᱤᱨ ᱛᱮ ᱚᱱᱟ ᱡᱟᱭᱜᱟ ᱨᱮᱦᱚᱸ ᱱᱤᱛᱚᱜ ᱴᱤᱭᱩᱵᱽᱣᱮᱞ ᱵᱳᱨᱤᱝ ᱵᱟᱝ ᱦᱩᱭ ᱫᱟᱲᱮᱭᱟᱜᱼᱟ, ᱡᱟᱦᱟᱸ ᱯᱷᱚᱲᱚ ᱨᱮ ᱚᱸᱰᱮ ᱨᱳᱰ ᱱᱤᱦᱟᱹᱛᱤ ᱫᱚᱨᱠᱟᱨ ᱢᱤᱫᱴᱟᱝ᱾ ᱚᱱᱟ ᱵᱩᱨᱩ ᱢᱟᱱᱮ ᱫᱷᱟᱨᱮ ᱫᱚ᱾ ᱜᱟᱹᱰᱤ ᱵᱟᱭ ᱪᱟᱞᱟᱜᱼᱟ ᱚᱱᱛᱮ? ᱜᱟᱹᱰᱤ ᱵᱟᱭ ᱪᱟᱞᱟᱜᱼᱟ᱾ ᱡᱩᱫᱤ ᱯᱮᱥᱮᱱᱴ ᱢᱤᱫᱴᱟᱝ ᱛᱟᱦᱮᱱᱟ, ᱯᱟᱨᱠᱚᱢ ᱛᱮ ᱜᱚᱜ ᱟᱹᱜᱩ ᱦᱩᱭᱩᱜᱼᱟ ᱚᱱᱟ ᱡᱟᱭᱜᱟ ᱠᱷᱚᱱᱟᱜ᱾ ᱜᱟᱹᱰᱤ ᱵᱟᱝ ᱪᱟᱞᱟᱜ ᱤᱫᱤ ᱠᱟᱛᱮ ᱴᱤᱭᱩᱵᱽᱣᱮᱞ ᱜᱟᱹᱰᱤ ᱠᱚᱦᱚᱸ ᱵᱟᱭ ᱥᱮᱱ ᱠᱟᱱᱟ, ᱵᱟᱝ, ᱦᱮᱸ, ᱵᱟᱝᱟ᱾ 1 ᱠᱤᱞᱳᱢᱤᱴᱟᱨ ᱦᱩᱭᱩᱜᱼᱟ᱾